ᱥᱟᱱᱟᱢ ᱠᱚᱜᱮ ᱡᱚᱦᱟᱨ᱾ ᱦᱩᱫᱤᱥ ᱥᱟᱱᱛᱟᱲᱤ ᱴᱤᱵᱷᱤ ᱯᱟᱦᱴᱟ ᱠᱷᱚᱱ ᱤᱧ ᱜᱮ ᱥᱚᱢᱯᱟ ᱢᱩᱨᱢᱩ᱾ ᱱᱤᱛ ᱚᱠᱛᱚ ᱥᱟᱱᱟᱢ ᱠᱚᱜᱮ ᱵᱮᱥ ᱵᱟᱲᱟ ᱜᱮ ᱢᱮᱱᱟᱜ ᱯᱮᱭᱟ ᱡᱟᱹᱱᱤᱡ ᱟᱨ ᱵᱮᱥ ᱵᱟᱲᱟ ᱜᱮ ᱛᱟᱦᱮᱱ ᱯᱮ ᱵᱟᱲᱮ᱾ ᱱᱤᱛ ᱫᱚ ᱧᱮᱞ ᱛᱟᱵᱚᱱ ᱯᱮ ᱟᱨ ᱟᱸᱡᱚᱢ ᱛᱟᱵᱚᱱ ᱯᱮ ᱥᱟᱢᱟᱞᱚᱭ ᱥᱟᱸᱫᱮᱥ᱾ ᱡᱚᱦᱟᱨ ᱜᱮ ᱥᱟᱱᱟᱢ ᱦᱩᱫᱤᱥ ᱴᱤᱵᱷᱤ ᱨᱮᱱ ᱧᱮᱧᱮᱞᱤᱭᱟᱹ ᱠᱚ, ᱤᱧ ᱜᱮ ᱞᱚᱵᱟᱱ ᱦᱟᱸᱥᱫᱟ᱾ ᱛᱮᱦᱮᱧ ᱫᱚ ᱡᱟᱦᱟᱸ ᱥᱟᱸᱫᱮᱥ ᱟᱹᱜᱩ ᱠᱟᱛᱮ ᱟᱯᱮ ᱥᱟᱢᱟᱝ ᱨᱮ ᱦᱮᱡ ᱥᱮᱴᱮᱨ ᱟᱠᱟᱱᱟ, ᱱᱤᱛ ᱫᱚ ᱚᱱᱟ ᱠᱚᱜᱮ ᱠᱟᱹᱴᱤᱡ ᱵᱚᱱ ᱧᱮᱞ ᱞᱮᱜᱮ ᱟᱨ ᱵᱚᱱ ᱟᱸᱡᱚᱢ ᱥᱟᱸᱜᱮ ᱞᱮᱜᱮ᱾ ᱟᱹᱰᱤ ᱫᱩᱠ ᱥᱟᱶᱛᱮ ᱞᱟᱹᱭ ᱦᱩᱭᱩᱜ ᱠᱟᱱᱟ, ᱧᱮᱞᱮᱫ ᱛᱟᱵᱚᱱᱟᱯᱮ ᱪᱤᱛᱟᱹᱨ, ᱟᱵᱚ ᱥᱟᱱᱛᱟᱲ ᱟᱹᱫᱤᱵᱟᱹᱥᱤ ᱥᱚᱢᱟᱡᱽ ᱛᱟᱞᱟᱨᱮ ᱯᱚᱥᱪᱤᱢ ᱵᱟᱝᱞᱟ ᱥᱟᱶᱛᱮ ᱜᱚᱴᱟ ᱵᱷᱟᱨᱚᱛᱵᱚᱨᱥᱚ ᱨᱮᱜᱮ ᱟᱭᱢᱟ, ᱡᱟᱦᱟᱸ ᱞᱮᱠᱟᱛᱮ ᱵᱟᱝ ᱪᱟᱵᱟᱜᱼᱟ, ᱩᱱᱟᱹᱜ ᱜᱟᱛᱮ ᱜᱟᱶᱛᱟ ᱥᱚᱝᱜᱚᱴᱷᱚᱱ ᱵᱚᱱ ᱵᱮᱨᱮᱫ ᱨᱟᱠᱟᱵ ᱟᱠᱟᱫᱟ᱾ ᱟᱫᱚ ᱱᱚᱜᱼᱚ ᱱᱚᱣᱟ ᱵᱮᱨᱮᱫ ᱨᱟᱠᱟᱵ ᱛᱮᱫᱚ ᱡᱟᱦᱟᱱᱟᱜ ᱟᱯᱚᱛᱛᱤ ᱫᱚ ᱵᱟᱹᱱᱩᱜᱼᱟ᱾ ᱡᱟᱦᱟᱸᱭ ᱡᱟᱦᱟᱸ ᱞᱮᱠᱟᱱ ᱥᱚᱝᱜᱚᱴᱷᱚᱱ ᱜᱮᱵᱚᱱ ᱠᱚᱨᱟᱣ ᱟᱠᱟᱫ, ᱥᱟᱱᱟᱢ ᱠᱚᱣᱟᱜ ᱞᱚᱠᱠᱷᱚ ᱜᱮ ᱦᱩᱭᱩᱜ ᱠᱟᱱᱟ ᱥᱟᱱᱛᱟᱲ ᱟᱹᱫᱤᱵᱟᱹᱥᱤ ᱠᱚ ᱛᱟᱞᱟᱨᱮ ᱡᱟᱦᱟᱸ ᱱᱟᱦᱟᱪᱟᱨ ᱡᱩᱞᱩᱢ ᱪᱟᱞᱟᱜ ᱠᱟᱱᱟ, ᱱᱚᱜᱼᱚ ᱱᱚᱣᱟ ᱱᱟᱦᱟᱪᱟᱨ ᱡᱩᱞᱩᱢ ᱠᱷᱚᱱ ᱦᱩᱭᱩᱜ ᱠᱟᱱᱟ ᱱᱩᱠᱩ ᱠᱚ ᱵᱟᱧᱪᱟᱣ ᱞᱟᱹᱜᱤᱫ, ᱱᱩᱠᱩ ᱠᱚ ᱫᱳᱜ ᱞᱟᱹᱜᱤᱫ, ᱚᱱᱟ ᱥᱟᱶᱛᱮ ᱟᱵᱚ ᱡᱟᱦᱟᱸ ᱥᱟᱝᱵᱤᱫᱷᱟᱱᱤᱠ ᱚᱫᱷᱤᱠᱟᱨ ᱦᱮᱱᱟᱜ ᱟᱱ ᱛᱟᱵᱚᱱᱟ ᱱᱚᱣᱟ ᱫᱤᱥᱚᱢ ᱨᱮ, ᱱᱚᱜᱼᱚ ᱱᱚᱣᱟ ᱥᱟᱝᱵᱤᱫᱷᱟᱱᱤᱠ ᱚᱫᱷᱤᱠᱟᱨ ᱠᱚ ᱡᱟᱛᱮ ᱵᱚᱱ ᱧᱟᱢ ᱢᱟ, ᱱᱚᱜᱼᱚ ᱱᱚᱣᱟ ᱨᱮᱱᱟᱜ ᱫᱟᱹᱵᱤᱭ ᱫᱟᱵᱚᱱ ᱥᱮ ᱱᱟᱱᱟ ᱦᱩᱱᱟᱹᱨ ᱯᱨᱚᱛᱤᱵᱟᱫ ᱨᱮᱵᱚᱱ ᱟᱬᱜᱚᱱ ᱠᱟᱱᱟ᱾ ᱟᱹᱰᱤ ᱱᱟᱯᱟᱭ ᱠᱟᱛᱷᱟ ᱱᱚᱣᱟ ᱫᱚ ᱦᱩᱭᱩᱜ ᱠᱟᱱᱟ, ᱟᱹᱰᱤ ᱱᱟᱯᱟᱭ ᱵᱚᱱ ᱠᱟᱹᱢᱤᱭᱮᱫᱟ᱾ ᱟᱨ ᱚᱱᱟ ᱠᱚ ᱥᱚᱝᱜᱚᱴᱷᱚᱱ ᱛᱟᱞᱟᱨᱮ ᱟᱯᱟᱱ ᱟᱹᱯᱤᱱ ᱪᱤᱨ ᱦᱚᱸᱵᱚᱱ ᱵᱮᱱᱟᱣ ᱟᱠᱟᱫᱟ᱾ ᱚᱠᱚᱭ ᱫᱚ ᱦᱩᱭᱩᱜ ᱠᱟᱱᱟ ᱥᱟᱥᱟᱝ ᱪᱤᱨ, ᱚᱠᱚᱭ ᱫᱚ ᱦᱩᱭᱩᱜ ᱠᱟᱱᱟ ᱥᱟᱥᱟᱝ ᱦᱟᱹᱨᱭᱟᱹᱲ ᱪᱤᱨ, ᱚᱠᱚᱭ ᱫᱚ ᱦᱩᱭᱩᱜ ᱠᱟᱱᱟ ᱥᱟᱥᱟᱝ ᱟᱨᱟᱜ ᱪᱤᱨ, ᱚᱠᱚᱭ ᱫᱚ ᱦᱩᱭᱩᱜ ᱠᱟᱱᱟ ᱯᱩᱸᱰ ᱪᱤᱨ, ᱱᱟᱱᱟ ᱞᱮᱠᱟᱱ ᱪᱤᱨ ᱵᱚᱱ ᱵᱮᱱᱟᱣ ᱟᱠᱟᱫᱟ᱾ ᱟᱫᱚ ᱱᱚᱜᱼᱚ ᱱᱚᱣᱟ ᱪᱤᱨ ᱛᱟᱞᱟᱛᱮ ᱟᱵᱚᱣᱟᱜ ᱥᱚᱝᱜᱚᱴᱷᱚᱱ ᱨᱮᱱᱟᱜ ᱩᱯᱨᱩᱢ ᱫᱚᱵᱚᱱ ᱮᱢ ᱫᱟᱲᱮᱭᱟᱜᱼᱟ᱾ ᱤᱧᱟᱹᱜ ᱡᱟᱦᱟᱸ ᱴᱷᱮᱱ ᱟᱯᱚᱛᱛᱤ, ᱚᱱᱟ ᱫᱚ ᱦᱩᱭᱩᱜ ᱠᱟᱱᱟ ᱱᱤᱭᱟᱹ, ᱢᱟᱹᱡᱷᱤ ᱫᱟᱲᱮ᱾ ᱢᱟᱹᱡᱷᱤ ᱫᱟᱲᱮ ᱫᱚ ᱦᱩᱭᱩᱜ ᱠᱟᱱᱟ ᱪᱮᱫᱟᱜ? ᱠᱩᱞᱦᱤ ᱫᱷᱩᱲᱤ ᱨᱮᱵᱚᱱ ᱞᱩᱥᱩ ᱯᱩᱸᱰᱟᱹᱭᱮᱫᱟ, ᱡᱟᱦᱟᱸ ᱫᱟᱲᱮ ᱟᱵᱚᱨᱮᱱ ᱢᱟᱹᱡᱷᱤ ᱵᱟᱵᱟ, ᱡᱚᱜᱽ ᱢᱟᱹᱡᱷᱤ ᱵᱟᱵᱟ, ᱜᱚᱰᱮᱛ ᱵᱟᱵᱟ, ᱱᱟᱭᱠᱮ ᱵᱟᱵᱟ, ᱯᱟᱨᱟᱱᱤᱠ ᱵᱟᱵᱟ, ᱠᱩᱰᱟᱹᱢ ᱱᱟᱭᱠᱮ, ᱢᱟᱹᱱᱢᱤᱭᱟᱜ ᱡᱚᱱᱚᱢ ᱠᱷᱚᱱ ᱮᱦᱚᱵ ᱠᱟᱛᱮ ᱵᱷᱟᱸᱰᱟᱱ ᱯᱚᱨᱡᱚᱱᱛᱚ ᱦᱚᱲᱟᱜ ᱡᱤᱭᱚᱱ ᱨᱮ ᱡᱟᱦᱟᱸ ᱠᱚᱠᱚ ᱧᱮᱞ ᱥᱟᱢᱴᱟᱣ ᱮᱫᱟ, ᱱᱚᱜᱼᱚ ᱱᱚᱣᱟ ᱧᱮᱞ ᱥᱟᱢᱴᱟᱣ ᱨᱮᱱᱟᱜ ᱠᱩᱲᱟᱹᱭ ᱞᱮᱠᱟᱛᱮ ᱡᱟᱦᱟᱸ ᱫᱟᱹᱲᱦᱤ ᱫᱷᱩᱛᱤ ᱛᱮᱵᱚᱱ ᱢᱟᱹᱱ ᱵᱚᱱ ᱪᱟᱞ ᱟᱠᱚᱣᱟ, ᱢᱟᱹᱱ ᱵᱚᱱ ᱮᱢᱟ ᱠᱚᱣᱟ, ᱱᱚᱜᱼᱚ ᱱᱚᱣᱟ ᱢᱟᱹᱱ ᱫᱚ ᱦᱩᱭᱩᱜ ᱠᱟᱱᱟ ᱪᱮᱫᱟᱜ ᱵᱚᱱ ᱠᱷᱟᱴᱚᱭᱮᱫᱟ? ᱛᱮᱦᱮᱧ ᱪᱮᱫ ᱪᱤᱛᱟᱹᱨ ᱵᱚᱱ ᱧᱮᱞ ᱮᱫᱟ? ᱢᱤᱫᱴᱮᱱ ᱡᱚᱢᱮᱞᱟᱭ ᱵᱚᱱ ᱦᱚᱦᱚ ᱟᱠᱟᱫᱟ, ᱚᱱᱟ ᱡᱚᱢᱮᱞᱟᱭ ᱨᱮ ᱛᱤᱱᱟᱹᱜ ᱜᱟᱱ ᱦᱚᱲ ᱠᱚ ᱥᱮᱴᱮᱨ ᱟᱠᱟᱱᱟ, ᱚᱱᱟ ᱨᱮᱱᱟᱜ ᱯᱨᱟᱭ ᱚᱨᱫᱷᱮᱠ ᱥᱟᱥᱟᱝ ᱫᱟᱹᱲᱦᱤ ᱛᱮᱵᱚᱱ ᱫᱟᱹᱲᱦᱤ ᱠᱟᱱᱟ᱾ ᱩᱢᱮᱨ ᱨᱮᱱᱟᱜ ᱡᱟᱦᱟᱱᱟᱜ ᱵᱟᱞᱟᱭ ᱜᱮ ᱵᱟᱹᱱᱩᱜᱼᱟ᱾ 10 ᱵᱚᱪᱷᱚᱨ ᱨᱮᱱ ᱩᱢᱮᱨᱟᱱ ᱜᱤᱫᱽᱨᱟᱹ ᱠᱷᱚᱱ ᱮᱦᱚᱵ ᱠᱟᱛᱮ ᱦᱟᱲᱟᱢ ᱯᱩᱨᱩᱫᱷᱩᱞ ᱢᱟᱹᱱᱢᱤ ᱯᱚᱨᱡᱚᱱᱛᱚ ᱦᱩᱭᱩᱜ ᱠᱟᱱᱟ ᱱᱚᱣᱟ ᱥᱟᱥᱟᱝ ᱫᱟᱹᱲᱦᱤ ᱛᱮᱵᱚᱱ ᱫᱟᱹᱲᱦᱤ ᱠᱟᱱᱟ᱾ ᱪᱮᱫᱟᱜ ᱚᱱᱟ ᱪᱤᱨ ᱠᱚᱛᱮ ᱫᱚ ᱵᱟᱝ ᱦᱩᱭ ᱞᱮᱱᱟ? ᱟᱵᱚᱱᱟᱜ ᱩᱯᱨᱩᱢ ᱫᱚ ᱚᱱᱟ ᱪᱤᱨ ᱠᱚᱛᱮ ᱫᱚ ᱵᱟᱵᱚᱱ ᱵᱩᱡᱷᱟᱹᱣ ᱦᱚᱪᱚ ᱫᱟᱲᱮᱭᱟᱫᱟ᱾ ᱟᱵᱚ ᱚᱱᱟ ᱥᱟᱥᱟᱝ ᱫᱟᱹᱲᱦᱤ ᱵᱮᱵᱚᱦᱟᱨ ᱜᱮ ᱦᱩᱭᱩᱜ ᱛᱟᱵᱚᱱᱟ᱾ ᱱᱚᱜᱼᱚ ᱱᱚᱰᱮ ᱜᱮ ᱦᱩᱭᱩᱜ ᱠᱟᱱᱟ ᱟᱯᱚᱛᱛᱤ ᱫᱚ᱾ ᱥᱮᱫᱟᱭ ᱠᱷᱚᱱ ᱱᱚᱜᱼᱚ ᱱᱚᱣᱟ ᱥᱟᱥᱟᱝ ᱫᱟᱹᱲᱦᱤ ᱥᱮ ᱥᱟᱥᱟᱝ ᱫᱷᱩᱛᱤ ᱨᱮᱱᱟᱜ ᱡᱟᱦᱟᱸ ᱢᱟᱹᱱ ᱢᱚᱨᱡᱟᱫᱟ, ᱚᱱᱟ ᱠᱚ ᱵᱟᱝ ᱦᱟᱹᱥᱤᱫᱚᱜ ᱠᱟᱱ ᱛᱟᱵᱚᱱᱟ᱾ ᱛᱚ ᱢᱟᱲᱟᱝ ᱛᱮ ᱪᱮᱫ ᱞᱮᱠᱟ ᱢᱟᱹᱡᱷᱤ ᱠᱚ, ᱜᱚᱰᱮᱛ ᱠᱚ, ᱡᱚᱜᱽ ᱢᱟᱹᱡᱷᱤ ᱠᱚ, ᱯᱟᱨᱟᱱᱤᱠ ᱠᱚ ᱥᱟᱥᱟᱝ ᱫᱟᱹᱲᱦᱤ ᱛᱮ ᱫᱟᱹᱲᱦᱤ ᱞᱮᱠᱚ ᱠᱷᱟᱱ ᱪᱮᱫ ᱞᱮᱠᱟ ᱜᱚᱨᱚᱵᱽ ᱠᱚ ᱵᱩᱡᱷᱟᱹᱣᱮᱫ ᱛᱟᱦᱮᱸᱫ, ᱟᱠᱚ ᱚᱲᱟᱜ ᱨᱮᱱ ᱦᱚᱲ ᱠᱚ, ᱫᱤᱥᱚᱢ ᱨᱮᱱ ᱦᱚᱲ ᱠᱚ ᱜᱚᱨᱚᱵᱽ ᱠᱚ ᱵᱩᱡᱷᱟᱹᱣᱮᱫ ᱛᱟᱦᱮᱸᱫ, ᱵᱟᱝᱢᱟ ᱩᱱᱤ ᱫᱚ ᱦᱩᱭᱩᱜ ᱠᱟᱱᱟ ᱥᱟᱥᱟᱝ ᱫᱟᱹᱲᱦᱤ ᱛᱮᱠᱚ ᱫᱟᱹᱲᱦᱤ ᱠᱮᱫᱮᱭᱟ᱾ ᱚᱱᱟ ᱜᱚᱨᱚᱵᱟᱱ ᱫᱤᱱ ᱫᱚ ᱵᱟᱝ ᱦᱟᱹᱥᱤᱫ ᱦᱤᱡᱩᱜ ᱠᱟᱱᱟ ᱛᱚ᱾ ᱛᱮᱦᱮᱧ ᱦᱩᱭᱩᱜ ᱠᱟᱱᱟ ᱱᱚᱣᱟ ᱥᱟᱥᱟᱝ ᱫᱟᱹᱲᱦᱤ ᱨᱮᱱᱟᱜ ᱵᱮᱵᱚᱦᱟᱨ ᱚᱠᱟ ᱨᱮᱵᱚᱱ ᱤᱫᱤ ᱠᱟᱫᱟ? ᱛᱮᱦᱮᱧ ᱦᱩᱭᱩᱜ ᱠᱟᱱᱟ ᱢᱤᱫᱴᱮᱱ ᱨᱤᱠᱥᱟ ᱣᱟᱞᱟ, ᱩᱱᱤ ᱦᱚᱸ ᱥᱟᱥᱟᱝ ᱫᱟᱹᱲᱦᱤ ᱛᱮ ᱫᱟᱹᱲᱦᱤ ᱠᱟᱱᱟᱭ᱾ ᱛᱮᱦᱮᱧ ᱦᱩᱭᱩᱜ ᱠᱟᱱᱟ ᱰᱟᱹᱝᱨᱤ ᱵᱟᱜᱟᱞ, ᱡᱟᱦᱟᱸᱭ ᱜᱩᱛᱤ ᱵᱚᱱ ᱢᱮᱛᱟ ᱠᱚᱣᱟ, ᱩᱱᱤ ᱦᱚᱸ ᱢᱤᱫᱴᱮᱱ ᱥᱟᱥᱟᱝ ᱫᱟᱹᱲᱦᱤ ᱛᱮ ᱫᱟᱹᱲᱦᱤ ᱟᱠᱟᱱ ᱛᱮ ᱢᱟᱴᱷ ᱨᱮ ᱰᱟᱹᱝᱨᱤ ᱜᱩᱯᱤ ᱤᱫᱤ ᱟᱠᱟᱫ ᱠᱚᱣᱟ᱾ ᱢᱤᱫᱴᱟᱝ 5-6 ᱵᱚᱪᱷᱚᱨ ᱩᱢᱮᱨᱟᱱ ᱠᱟᱹᱴᱤᱡ ᱜᱤᱫᱽᱨᱟᱹ, ᱩᱱᱤ ᱦᱚᱸᱭ ᱞᱟᱹᱭᱫᱟ, "ᱵᱟᱵᱟ, ᱤᱧ ᱦᱩᱭᱩᱜ ᱠᱟᱱᱟ ᱥᱟᱥᱟᱝ ᱫᱟᱹᱲᱦᱤ ᱛᱤᱧ ᱫᱟᱹᱲᱦᱤᱜᱼᱟ᱾" ᱩᱱᱤ ᱦᱚᱸᱭ ᱫᱟᱹᱲᱦᱤ ᱠᱟᱱᱟ᱾ ᱟᱵᱟᱨ ᱦᱩᱭᱩᱜ ᱠᱟᱱᱟ ᱥᱟᱥᱟᱝ ᱫᱟᱹᱲᱦᱤ ᱛᱮ ᱫᱟᱹᱲᱦᱤ ᱠᱟᱛᱮ ᱦᱟᱴ ᱯᱟᱛᱟ ᱯᱚᱨᱚᱵᱽ ᱨᱮ ᱧᱩ ᱵᱩᱞ ᱠᱟᱛᱮ ᱦᱩᱭᱩᱜ ᱠᱟᱱᱟ ᱩᱞᱴᱟᱹᱣ ᱟᱠᱟᱱᱟᱭ᱾ ᱥᱟᱥᱟᱝ ᱫᱟᱹᱲᱦᱤ ᱨᱮᱱᱟᱜ ᱢᱟᱹᱱ ᱢᱚᱨᱡᱟᱫᱟ ᱫᱚ ᱚᱠᱟ ᱨᱮᱵᱚᱱ ᱤᱫᱤᱭᱮᱫᱟ? ᱥᱟᱥᱟᱝ ᱫᱟᱹᱲᱦᱤ ᱡᱩᱫᱤ ᱵᱟᱝᱵᱚᱱ ᱵᱮᱵᱚᱦᱟᱨ ᱞᱮᱠᱷᱟᱡ ᱠᱤ ᱵᱟᱝ ᱜᱟᱱᱚᱜᱼᱟ? ᱛᱮᱦᱮᱧ ᱪᱮᱫᱟᱜ ᱟᱹᱜᱤᱞ ᱦᱟᱯᱲᱟᱢ ᱠᱚᱣᱟᱜ ᱛᱮᱭᱟᱨ ᱢᱟᱹᱱ ᱢᱚᱨᱡᱟᱫᱟ ᱨᱮᱱᱟᱜ ᱡᱟᱦᱟᱸ ᱵᱚᱥᱛᱨᱚ, ᱡᱟᱦᱟᱸ ᱥᱟᱥᱟᱝ ᱫᱟᱹᱲᱦᱤ, ᱪᱮᱫᱟᱜ ᱦᱩᱭᱩᱜ ᱠᱟᱱᱟ ᱩᱱᱠᱩᱣᱟᱜ ᱵᱚᱦᱚᱜ ᱠᱷᱚᱱ ᱵᱚᱱ ᱨᱮᱡ ᱦᱟᱛᱟᱣ ᱮᱫᱟ? ᱪᱮᱫᱟᱜ ᱵᱚᱱ ᱨᱮᱡ ᱵᱷᱟᱸᱫᱩᱲᱮᱫ ᱠᱚᱣᱟ? ᱢᱟᱱᱚᱛᱟᱱ ᱥᱟᱞᱠᱷᱟᱱ ᱢᱩᱨᱢᱩ ᱜᱚᱢᱠᱮᱭ ᱞᱟᱹᱭ ᱠᱮᱫᱟ, ᱢᱟᱨᱮ ᱢᱟᱹᱡᱷᱤ, ᱵᱩᱞᱩᱜ ᱢᱟᱹᱡᱷᱤ, ᱱᱩᱠᱩ ᱫᱚ ᱵᱚᱫᱚᱞ ᱫᱚᱨᱠᱟᱨ ᱦᱮᱱᱟᱜᱼᱟ᱾ ᱱᱩᱠᱩ ᱵᱚᱫᱚᱞ ᱠᱟᱛᱮ ᱚᱱᱟ ᱡᱟᱭᱜᱟ ᱨᱮ ᱡᱟᱦᱟᱸᱭ MA, BA ᱠᱚ ᱯᱟᱥ ᱟᱠᱟᱫᱟ, ᱡᱟᱦᱟᱸᱭ ᱥᱚᱝᱵᱤᱫᱷᱟᱱ ᱠᱚ ᱵᱟᱲᱟᱭᱟ, ᱡᱟᱦᱟᱸᱭ ᱦᱩᱭᱩᱜ ᱠᱟᱱᱟ ᱨᱟᱡᱽᱟᱹᱨᱤ ᱠᱚ ᱠᱚᱨᱟᱣ ᱫᱟᱲᱮᱭᱟᱜᱼᱟ, ᱥᱚᱝᱥᱚᱫᱤᱭᱚ ᱵᱮᱵᱚᱥᱛᱷᱟ ᱨᱮ MLA, MP ᱫᱟᱲᱮᱭᱟᱜᱼᱟ ᱠᱚ, ᱚᱱᱮ ᱚᱱᱠᱟᱱ ᱠᱚ ᱢᱟᱹᱡᱷᱤ ᱵᱮᱱᱟᱣ ᱦᱩᱭᱩᱜᱼᱟ᱾ ᱚᱨᱛᱷᱟᱛ ᱢᱟᱨᱮ ᱡᱟᱦᱟᱸ ᱵᱮᱵᱚᱥᱛᱷᱟ, ᱱᱚᱜᱼᱚ ᱱᱚᱣᱟ ᱵᱮᱵᱚᱥᱛᱷᱟ ᱫᱚ ᱨᱟᱹᱯᱩᱫ ᱦᱩᱭᱩᱜᱼᱟ᱾ ᱟᱨ ᱨᱟᱹᱯᱩᱫ ᱞᱟᱹᱜᱤᱫ ᱛᱮ ᱟᱵᱚᱨᱮᱱ ᱡᱟᱦᱟᱸᱭ ᱵᱤᱨᱳᱫᱷᱤ ᱪᱷᱟᱹᱛᱤᱠ ᱡᱟᱹᱛᱤ, ᱱᱩᱠᱩ ᱚᱱᱚᱵᱚᱨᱚᱛᱚ ᱯᱨᱚᱪᱮᱥᱴᱟ ᱠᱚ ᱪᱟᱞᱟᱣ ᱟᱹᱜᱩᱭᱮᱫᱟ᱾ ᱩᱱᱠᱩ ᱠᱚᱣᱟᱜ ᱥᱤᱠᱷᱟᱹᱣ ᱯᱟᱲᱦᱟᱣ ᱛᱮ ᱛᱮᱦᱮᱧ ᱦᱩᱭᱩᱜ ᱠᱟᱱᱟ ᱥᱟᱥᱟᱝ ᱫᱟᱹᱲᱦᱤ ᱦᱩᱭᱩᱜ ᱠᱟᱱᱟ ᱢᱟᱹᱱᱟᱱ ᱥᱟᱥᱟᱝ ᱫᱟᱹᱲᱦᱤ, ᱟᱵᱚ ᱦᱩᱭᱩᱜ ᱠᱟᱱᱟ ᱰᱟᱦᱟᱨ ᱫᱷᱩᱲᱤ ᱨᱮᱵᱚᱱ ᱞᱚᱥᱚ ᱯᱚᱸᱰᱚᱭᱮᱫᱟ᱾ ᱡᱮᱢᱚᱱ ᱠᱟᱛᱷᱟ ᱦᱚᱸ ᱛᱟᱭ, ᱛᱮᱢᱚᱱ ᱠᱟᱹᱢᱤ ᱦᱚᱸ ᱛᱟᱭ᱾ ᱯᱨᱚᱠᱟᱥᱥᱚ ᱡᱚᱱᱚᱥᱚᱵᱷᱟ ᱨᱮ ᱥᱮ ᱡᱚᱢᱟᱞᱟᱭ ᱨᱮ ᱢᱟᱱᱚᱛᱟᱱ ᱥᱟᱞᱠᱷᱟᱱ ᱢᱩᱨᱢᱩ ᱜᱚᱢᱠᱮ ᱠᱷᱩᱵ ᱠᱷᱩᱞᱚᱥᱟ ᱥᱟᱺᱦᱤᱡ ᱮ ᱞᱟᱹᱭ ᱠᱟᱫᱟ, ᱡᱩᱜᱽ ᱡᱩᱜᱽ ᱠᱷᱚᱱ ᱪᱟᱞᱟᱣ ᱟᱹᱜᱩ ᱟᱠᱟᱫ ᱢᱟᱹᱡᱷᱤ ᱵᱮᱵᱚᱥᱛᱷᱟ, ᱥᱟᱸᱜᱮ ᱢᱟᱹᱡᱷᱤ, ᱢᱟᱨᱮ ᱢᱟᱹᱡᱷᱤ, ᱢᱩᱨᱩᱠ ᱢᱟᱹᱡᱷᱤ, ᱵᱩᱞᱩᱜ ᱢᱟᱹᱡᱷᱤ, ᱱᱩᱠᱩ ᱫᱚ ᱵᱚᱫᱚᱞ ᱫᱚᱨᱠᱟᱨ ᱦᱮᱱᱟᱜ᱾ ᱟᱨ ᱚᱱᱟ ᱡᱟᱭᱜᱟ ᱨᱮ ᱡᱟᱦᱟᱸᱭ ᱚᱞᱚᱜ ᱯᱟᱲᱦᱟᱜ ᱠᱚ ᱵᱟᱲᱟᱭᱟ, ᱡᱟᱦᱟᱸᱭ ᱥᱚᱝᱵᱤᱫᱷᱟᱱ ᱠᱚ ᱵᱟᱲᱟᱭᱟ, ᱡᱟᱦᱟᱸᱭ ᱨᱟᱡᱽᱱᱤᱛᱤ ᱠᱚ ᱵᱟᱲᱟᱭᱟ, ᱡᱟᱦᱟᱸᱭ ᱫᱤᱥᱚᱢ ᱫᱩᱱᱤᱭᱟᱹ ᱨᱮᱱᱟᱜ ᱠᱷᱚᱵᱚᱨ ᱟᱹᱛᱩ ᱦᱚᱲ ᱴᱷᱮᱱ ᱯᱟᱥᱱᱟᱣ ᱠᱚ ᱵᱟᱲᱟᱭᱟ, ᱩᱱᱠᱩ ᱜᱮ ᱦᱩᱭᱩᱜ ᱠᱟᱱᱟ ᱢᱟᱹᱡᱷᱤ, ᱜᱚᱰᱮᱛ, ᱡᱚᱜᱽ ᱢᱟᱹᱡᱷᱤ, ᱱᱟᱭᱠᱮ, ᱱᱩᱠᱩ ᱠᱚ ᱯᱨᱚᱛᱤᱥᱴᱷᱤᱛᱚ ᱦᱩᱭᱩᱜᱼᱟ᱾ ᱱᱚᱜᱼᱚ ᱱᱚᱣᱟ ᱠᱟᱹᱢᱤ ᱫᱚ ᱦᱩᱭᱩᱜ ᱠᱟᱱᱟ ᱢᱟᱱᱚᱛᱟᱱ ᱥᱟᱞᱠᱷᱟᱱ ᱢᱩᱨᱢᱩ ᱜᱚᱢᱠᱮᱭ ᱪᱟᱞᱟᱣ ᱟᱹᱜᱩᱭᱮᱫᱟ᱾ ᱚᱱᱟ ᱥᱟᱶᱛᱮ ᱢᱟᱹᱡᱷᱤ ᱵᱮᱵᱚᱥᱛᱷᱟ ᱨᱮ ᱡᱟᱦᱟᱸ ᱟᱹᱨᱤᱪᱟᱹᱞᱤ ᱠᱚ ᱦᱮᱱᱟᱜᱼᱟ, ᱢᱟᱹᱡᱷᱤ ᱵᱮᱵᱚᱥᱛᱷᱟ ᱨᱮᱱᱟᱜ ᱡᱟᱦᱟᱸ ᱱᱤᱭᱚᱢ ᱱᱮᱢᱟᱪᱟᱨ ᱠᱚ ᱦᱮᱱᱟᱜᱼᱟ, ᱱᱚᱜᱼᱚ ᱱᱚᱣᱟ ᱠᱚᱦᱚᱸ ᱵᱚᱫᱚᱞ ᱨᱮᱱᱟᱜ ᱠᱟᱛᱷᱟ ᱦᱩᱭᱩᱜ ᱠᱟᱱᱟ ᱢᱟᱱᱚᱛᱟᱱ ᱥᱟᱞᱠᱷᱟᱱ ᱢᱩᱨᱢᱩ ᱜᱚᱢᱠᱮᱭ ᱞᱟᱹᱭ ᱠᱟᱫᱟ᱾ ᱪᱮᱫ ᱦᱚᱸ ᱩᱠᱩ ᱵᱟᱝ ᱫᱚᱦᱚ ᱠᱟᱛᱮ ᱱᱚᱜᱼᱚ ᱱᱚᱣᱟ ᱠᱟᱛᱷᱟ ᱜᱮ ᱦᱩᱭᱩᱜ ᱠᱟᱱᱟ ᱠᱷᱩᱵ ᱠᱷᱩᱞᱚᱥᱟ ᱮ ᱞᱟᱹᱭᱫᱟ᱾ ᱟᱫᱚ ᱦᱟᱯᱮᱱ ᱫᱤᱱ ᱨᱮ ᱱᱚᱜᱼᱚ ᱱᱚᱣᱟ ᱠᱚ ᱠᱟᱹᱢᱤ ᱦᱚᱨᱟ ᱛᱤᱱᱟᱹᱜ ᱜᱟᱱ ᱵᱩᱜᱤᱜᱼᱟ ᱥᱟᱱᱛᱟᱲ ᱥᱚᱢᱟᱡᱽ ᱞᱟᱹᱜᱤᱫ, ᱠᱷᱮᱨᱣᱟᱞ ᱥᱚᱢᱟᱡᱽ ᱞᱟᱹᱜᱤᱫ, ᱛᱤᱱᱟᱹᱜ ᱜᱟᱱ ᱵᱟᱹᱲᱤᱡᱚᱜᱼᱟ, ᱱᱚᱣᱟ ᱫᱚ ᱦᱟᱯᱮᱱ ᱫᱤᱱ ᱜᱮ ᱞᱟᱹᱭᱟᱭ᱾ ᱛᱚᱵᱮ ᱤᱧᱟᱹᱜ ᱵᱚᱠᱛᱚᱵᱚ ᱫᱚ ᱦᱩᱭᱩᱜ ᱠᱟᱱᱟ ᱱᱤᱭᱟᱹ, ᱱᱚᱣᱟ ᱢᱟᱹᱡᱷᱤ ᱫᱟᱹᱲᱦᱤ, ᱱᱚᱣᱟ ᱡᱟᱦᱟᱸ ᱰᱟᱦᱟᱨ ᱫᱩᱨᱤ ᱨᱮᱵᱚᱱ ᱞᱩᱥᱩ ᱯᱩᱸᱰᱟᱹᱭᱮᱫᱟ, ᱱᱚᱜᱼᱚ ᱱᱚᱣᱟ ᱫᱚ ᱦᱩᱭᱩᱜ ᱠᱟᱱᱟ ᱵᱟᱝ ᱴᱷᱤᱠ ᱜᱮ ᱦᱩᱭᱩᱜ ᱠᱟᱱᱟ᱾ ᱠᱟᱨᱚᱱ ᱱᱚᱜᱼᱚ ᱱᱚᱣᱟ ᱢᱟᱹᱡᱷᱤ ᱫᱟᱹᱲᱦᱤ ᱫᱚ ᱟᱹᱰᱤ ᱢᱟᱹᱱᱟᱱ, ᱟᱹᱰᱤ ᱜᱚᱨᱚᱵᱟᱱ ᱥᱟᱱᱛᱟᱲ ᱠᱷᱮᱨᱣᱟᱞ ᱠᱚᱴᱷᱮᱱ᱾ ᱟᱹᱛᱷᱟᱹᱣᱲᱤ ᱵᱮᱵᱷᱟᱨ ᱛᱟᱞᱟᱛᱮ ᱛᱮᱦᱮᱧ ᱦᱩᱭᱩᱜ ᱠᱟᱱᱟ ᱮᱢᱚᱱ ᱢᱤᱫᱴᱟᱝ ᱡᱟᱭᱜᱟ ᱨᱮ ᱥᱟᱥᱟᱝ ᱫᱟᱹᱲᱦᱤ ᱵᱚᱱ ᱤᱫᱤᱭᱮᱫᱟ, ᱨᱟᱡᱽᱟᱹᱨᱤ ᱫᱚᱞ ᱴᱷᱮᱡ ᱦᱚᱸ ᱱᱚᱣᱟ ᱥᱟᱥᱟᱝ ᱫᱟᱹᱲᱦᱤ ᱵᱚᱱ ᱟᱹᱠᱷᱨᱤᱧ ᱮᱫᱟ᱾ ᱥᱟᱥᱟᱝ ᱫᱟᱹᱲᱦᱤ ᱩᱫᱩᱜ ᱠᱟᱛᱮ ᱜᱚᱴᱟ ᱥᱟᱱᱛᱟᱲ ᱥᱚᱢᱟᱡᱽ ᱤᱧᱟᱹᱜ ᱯᱟᱥ ᱨᱮ ᱦᱮᱱᱟᱜ ᱠᱚᱣᱟ, ᱱᱚᱜᱼᱚ ᱱᱚᱣᱟ ᱵᱟᱨᱛᱟ ᱮᱢ ᱠᱟᱛᱮ ᱟᱵᱚ ᱵᱷᱳᱴ ᱟᱹᱠᱷᱨᱤᱧ ᱨᱮᱱᱟᱜ, ᱵᱷᱳᱴ ᱠᱤᱨᱤᱧ ᱨᱮᱱᱟᱜ, ᱛᱮᱦᱮᱧ ᱦᱩᱭᱩᱜ ᱠᱟᱱᱟ ᱴᱤᱮᱢᱥᱤ ᱴᱷᱮᱱ, ᱜᱟᱯᱟ ᱦᱩᱭᱩᱜ ᱠᱟᱱᱟ ᱵᱤᱡᱮᱯᱤ ᱴᱷᱮᱱ, ᱢᱮᱭᱟᱝ ᱦᱩᱭᱩᱜ ᱠᱟᱱᱟ ᱟᱨ ᱢᱤᱫᱴᱟᱝ ᱫᱚᱞ ᱴᱷᱮᱱ᱾ ᱟᱵᱚ ᱦᱩᱭᱩᱜ ᱠᱟᱱᱟ ᱱᱚᱜᱼᱚ ᱱᱚᱣᱟ ᱢᱟᱹᱡᱷᱤ ᱫᱟᱲᱤ, ᱢᱟᱹᱡᱷᱤ ᱫᱷᱩᱛᱤ, ᱱᱚᱜᱼᱚ ᱱᱚᱣᱟ ᱵᱚᱱ ᱟᱹᱠᱷᱨᱤᱧ ᱮᱫᱟ᱾ ᱚᱨᱛᱷᱟᱛ ᱢᱟᱹᱡᱷᱤ ᱫᱟᱲᱤ ᱫᱚ ᱫᱷᱩᱲᱤ ᱨᱮᱵᱚᱱ ᱞᱩᱥᱩ ᱯᱩᱰᱩᱭᱮᱫᱟ᱾ ᱥᱟᱱᱟᱢ ᱫᱤᱥᱚᱢ ᱦᱚᱲ ᱠᱚᱴᱷᱮᱡ ᱤᱧᱟᱹᱜ ᱱᱮᱦᱚᱨ ᱫᱚ ᱱᱤᱭᱟᱹ, ᱟᱵᱚ ᱵᱚᱱ ᱛᱩᱞᱟᱹ ᱡᱚᱠᱷᱟᱭᱟ ᱡᱮ ᱱᱮᱜᱼᱮ ᱱᱤᱭᱟᱹ ᱢᱟᱹᱡᱷᱤ ᱫᱟᱲᱤ ᱵᱮᱵᱚᱦᱟᱨ ᱫᱚ ᱢᱟᱹᱡᱷᱤ ᱛᱟᱞᱟ ᱨᱮᱜᱮ, ᱜᱚᱰᱮᱛ ᱛᱟᱞᱟᱨᱮ, ᱡᱚᱜᱽ ᱢᱟᱹᱡᱷᱤ ᱛᱟᱞᱟᱨᱮ, ᱱᱟᱭᱠᱮ ᱛᱟᱞᱟ ᱨᱮᱜᱮ ᱛᱟᱦᱮᱱᱟ, ᱥᱮ ᱜᱚᱴᱟ ᱫᱤᱥᱚᱢ ᱫᱩᱱᱤᱭᱟᱹ ᱨᱮᱱ ᱦᱚᱲ ᱟᱹᱛᱷᱟᱹᱣᱲᱤ ᱱᱚᱜᱼᱚ ᱱᱚᱝᱠᱟ ᱵᱚᱱ ᱵᱮᱵᱚᱦᱟᱨ ᱫᱟᱲᱮᱭᱟᱜᱼᱟ᱾ ᱟᱨ ᱱᱚᱜᱼᱚ ᱱᱚᱣᱟ ᱩᱫᱩᱜ ᱠᱟᱛᱮ ᱟᱵᱚᱱᱟᱜ ᱡᱟᱦᱟᱸ ᱢᱩᱱᱟᱹᱯᱷᱟ, ᱱᱚᱜᱼᱚ ᱱᱚᱣᱟ ᱢᱩᱱᱟᱹᱯᱷᱟ ᱵᱚᱱ ᱞᱩᱴᱟᱹᱣ ᱫᱟᱲᱮᱭᱟᱜᱼᱟ᱾ ᱱᱚᱜᱼᱚ ᱱᱚᱣᱟ ᱵᱤᱪᱟᱹᱨ ᱵᱤᱥᱞᱮᱥᱚᱱ ᱞᱟᱹᱜᱤᱫ ᱟᱯᱮ ᱴᱷᱮᱱ ᱤᱧ ᱫᱚᱦᱚ ᱠᱮᱫᱟ᱾ ᱥᱩᱫᱷᱩ ᱛᱟᱹᱭ ᱜᱮ ᱵᱟᱝ, ᱥᱩᱫᱷᱩ ᱥᱟᱞᱠᱷᱟᱱ ᱢᱩᱨᱢᱩ ᱥᱮᱸᱜᱮᱞ ᱚᱵᱷᱤᱡᱟᱱ ᱜᱮ ᱵᱟᱝ, ᱢᱟᱹᱡᱷᱤ ᱯᱟᱨᱜᱟᱱᱟ ᱢᱚᱦᱚᱞᱟᱜ ᱦᱚᱸ ᱢᱟᱹᱡᱷᱤ ᱵᱟᱵᱟ ᱥᱟᱥᱟᱝ ᱫᱟᱲᱮ ᱤᱫᱤ ᱠᱟᱛᱮ ᱡᱟᱦᱟᱱᱟᱜ ᱵᱷᱤᱱᱱᱚᱛᱟ ᱫᱚ ᱵᱟᱹᱱᱩᱜ ᱟᱱ ᱛᱟᱠᱚᱣᱟ᱾ ᱧᱮᱞ ᱧᱟᱢᱮᱫ ᱛᱟᱵᱚᱱᱟᱯᱮ ᱟᱠᱚᱣᱟᱜ ᱪᱤᱛᱟᱹᱨ, ᱢᱤᱫᱴᱟᱝ ᱡᱚᱢᱮᱞᱟᱭ ᱨᱮᱱᱟᱜ ᱪᱤᱛᱟᱹᱨ ᱦᱩᱭᱩᱜ ᱠᱟᱱᱟ, ᱧᱮᱞ ᱧᱟᱢᱚᱜ ᱠᱟᱱᱟ᱾ ᱚᱱᱟ ᱡᱚᱢᱮᱞᱟᱭ ᱨᱮ ᱯᱨᱟᱭ ᱚᱨᱫᱷᱮᱠ ᱦᱚᱲ ᱜᱮ ᱥᱟᱥᱟᱝ ᱫᱟᱲᱮ ᱛᱮᱠᱚ ᱫᱟᱲᱮ ᱠᱟᱱᱟ᱾ ᱟᱫᱚ ᱚᱠᱚᱭ ᱫᱚ ᱢᱟᱹᱡᱷᱤ, ᱚᱠᱚᱭ ᱫᱚ ᱯᱟᱨᱜᱟᱱᱟ, 10 ᱵᱚᱪᱷᱚᱨ ᱩᱢᱮᱨᱟᱱ ᱠᱟᱹᱴᱤᱡ ᱜᱤᱫᱽᱨᱟᱹ ᱠᱷᱚᱱ ᱮᱦᱚᱵ ᱠᱟᱛᱮ ᱯᱩᱨᱩᱫᱷᱩᱞ ᱦᱟᱲᱟᱢ ᱦᱚᱲ ᱯᱚᱨᱡᱚᱱᱛᱚ ᱚᱱᱟ ᱥᱟᱥᱟᱝ ᱫᱟᱲᱮ ᱫᱚᱠᱚ ᱫᱟᱲᱮ ᱠᱟᱫᱟ᱾ ᱟᱫᱚ ᱠᱟᱛᱷᱟ ᱫᱚ ᱵᱷᱤᱱᱟᱹ ᱫᱚ ᱵᱟᱹᱱᱩᱜᱼᱟ᱾ ᱟᱫᱚ ᱱᱚᱜᱼᱚ ᱱᱚᱝᱠᱟ ᱥᱟᱥᱟᱝ ᱫᱟᱲᱮ ᱨᱮᱱᱟᱜ ᱨᱮᱣᱟᱡᱽ ᱟᱵᱚ ᱛᱟᱞᱟ ᱨᱮᱵᱚᱱ ᱪᱟᱹᱞᱩ ᱟᱠᱟᱫ ᱛᱮ, ᱛᱮᱦᱮᱧ ᱦᱩᱭᱩᱜ ᱠᱟᱱᱟ ᱨᱤᱠᱥᱟ ᱣᱟᱞᱟ, ᱵᱷᱮᱱ ᱣᱟᱞᱟ, ᱴᱳᱴᱳ ᱣᱟᱞᱟ, ᱡᱟᱦᱟᱸᱭ ᱦᱟᱹᱠᱩ ᱠᱚ ᱟᱹᱠᱷᱨᱤᱧᱮᱫ ᱠᱚᱣᱟ, ᱥᱚᱵᱽᱡᱤ ᱠᱚ ᱵᱮᱵᱽᱥᱟᱭᱮᱫᱟ, ᱥᱟᱱᱟᱢ ᱠᱚᱜᱮ ᱦᱩᱭᱩᱜ ᱠᱟᱱᱟ ᱱᱚᱜᱼᱚ ᱱᱚᱣᱟ ᱥᱟᱥᱟᱝ ᱫᱟᱲᱮ ᱨᱮᱱᱟᱜ ᱵᱮᱵᱚᱦᱟᱨ ᱫᱚ ᱠᱚᱨᱟᱣ ᱫᱟᱠᱚ, ᱡᱟᱹᱱᱤᱡ ᱠᱚ ᱞᱟᱹᱭᱫᱟ ᱱᱚᱣᱟ ᱫᱚ ᱦᱩᱭᱩᱜ ᱠᱟᱱᱟ ᱟᱞᱟᱫᱟ ᱴᱮᱴᱟᱥ, ᱱᱚᱜᱼᱚ ᱱᱚᱣᱟ ᱫᱚ ᱦᱩᱭᱩᱜ ᱠᱟᱱᱟ ᱟᱞᱟᱫᱟ ᱩᱯᱨᱩᱢ᱾ ᱚᱱᱟ ᱦᱚᱛᱮᱡ ᱛᱮ ᱱᱚᱜᱼᱚ ᱱᱚᱣᱟ ᱫᱟᱲᱤ ᱫᱚ ᱡᱟᱸᱫᱮ ᱛᱟᱸᱫᱮ ᱡᱟᱦᱟᱸ ᱢᱟᱱ ᱛᱟᱦᱟᱸ ᱨᱮᱜᱮ ᱱᱚᱜᱼᱚ ᱱᱚᱣᱟ ᱫᱟᱲᱤ ᱫᱚᱠᱚ ᱫᱟᱲᱦᱤᱭᱮᱫᱟ᱾ ᱛᱚᱵᱮ ᱱᱤᱥᱪᱤᱛ ᱵᱷᱟᱵᱛᱮ ᱱᱚᱜᱼᱚ ᱱᱚᱣᱟ ᱨᱚᱝ ᱫᱚ ᱦᱩᱭᱩᱜ ᱠᱟᱱᱟ ᱥᱟᱱᱛᱟᱲ, ᱟᱹᱫᱤᱵᱟᱹᱥᱤ ᱥᱮ ᱠᱷᱮᱨᱣᱟᱞ ᱠᱚᱣᱟᱜ ᱦᱩᱭᱩᱜ ᱠᱟᱱᱟ ᱵᱟᱯᱚᱛᱛᱤ ᱥᱚᱢᱯᱚᱛᱛᱤ ᱫᱚ ᱵᱟᱝ ᱠᱟᱱᱟ᱾ ᱱᱚᱜᱼᱚ ᱱᱚᱣᱟ ᱨᱚᱝ ᱫᱚ ᱦᱩᱭᱩᱜ ᱠᱟᱱᱟ ᱥᱟᱱᱟᱢ ᱡᱟᱹᱛᱤ ᱥᱚᱢᱯᱨᱚᱫᱟᱭ ᱜᱮ ᱵᱮᱵᱚᱦᱟᱨ ᱨᱮᱱᱟᱜ ᱚᱫᱷᱤᱠᱟᱨ ᱫᱚ ᱦᱮᱱᱟᱜᱼᱟ᱾ ᱚᱱᱟ ᱨᱚᱝ ᱥᱚᱢᱯᱚᱨᱠᱮ ᱫᱚ ᱟᱯᱚᱛᱛᱤ ᱫᱚ ᱵᱟᱹᱱᱩᱜᱼᱟ᱾ ᱟᱯᱚᱛᱛᱤ ᱫᱚ ᱦᱮᱱᱟᱜᱼᱟ ᱥᱟᱥᱟᱝ ᱫᱟᱹᱲᱦᱤ, ᱡᱟᱦᱟᱸ ᱦᱩᱭᱩᱜ ᱠᱟᱱᱟ ᱟᱵᱚ ᱢᱟᱱᱱᱚᱛᱟ ᱵᱚᱱ ᱮᱢᱫᱟ, ᱡᱟᱦᱟᱸ ᱦᱩᱭᱩᱜ ᱠᱟᱱᱟ ᱢᱟᱹᱡᱷᱤ ᱮᱢ ᱠᱟᱛᱮ ᱢᱟᱹᱱ ᱵᱚᱱ ᱪᱟᱞ ᱟᱠᱚ ᱠᱟᱱᱟ, ᱡᱚᱜᱽ ᱢᱟᱹᱡᱷᱤ ᱮᱢ ᱠᱟᱛᱮ ᱢᱟᱹᱱ ᱵᱚᱱ ᱪᱟᱞᱟᱭ ᱠᱟᱱᱟ᱾ ᱱᱚᱜᱼᱚ ᱱᱚᱣᱟ ᱦᱩᱭᱩᱜ ᱠᱟᱱᱟ ᱥᱟᱥᱟᱝ ᱫᱟᱹᱲᱦᱤ᱾ ᱱᱚᱜᱼᱚ ᱱᱚᱣᱟ ᱥᱟᱥᱟᱝ ᱫᱟᱹᱲᱦᱤ ᱛᱮᱦᱮᱧ ᱦᱩᱭᱩᱜ ᱠᱟᱱᱟ ᱠᱩᱞᱦᱤ ᱫᱷᱩᱲᱤ ᱨᱮ ᱞᱩᱥᱩᱯᱩᱰᱩᱜ ᱠᱟᱱᱟ᱾ ᱫᱤᱥᱚᱢ ᱦᱚᱲ ᱴᱷᱮᱱ ᱱᱤᱭᱟᱹ ᱜᱮ ᱱᱮᱦᱚᱨ, ᱡᱟᱭᱡᱩᱜᱽ ᱫᱷᱟᱹᱵᱤᱡ ᱥᱟᱱᱛᱟᱲ ᱟᱹᱫᱤᱵᱟᱹᱥᱤ ᱠᱚ ᱛᱟᱞᱟᱨᱮ ᱢᱟᱹᱡᱷᱤ ᱟᱹᱨᱤ, ᱥᱚᱢᱟᱡᱽ ᱟᱹᱨᱤ ᱥᱟᱢᱟᱝ ᱨᱮ ᱫᱚᱦᱚ ᱠᱟᱛᱮ ᱢᱟᱹᱡᱷᱤ ᱵᱟᱵᱟ, ᱡᱚᱜᱽ ᱢᱟᱹᱡᱷᱤ ᱵᱟᱵᱟ, ᱜᱚᱰᱮᱛ, ᱯᱟᱨᱟᱱᱤᱠ, ᱱᱟᱭᱠᱮ, ᱱᱩᱠᱩ ᱠᱚ ᱡᱟᱦᱟᱸ ᱥᱟᱥᱟᱝ ᱫᱟᱹᱲᱦᱤ ᱛᱮ ᱢᱟᱹᱱ ᱵᱚᱱ ᱪᱟᱞ ᱟᱠᱚᱣᱟ ᱟᱨ ᱜᱚᱨᱚᱵ ᱟᱛᱮ ᱠᱚ ᱦᱟᱛᱟᱣᱟ, ᱱᱚᱜᱼᱚ ᱱᱚᱣᱟ ᱥᱟᱥᱟᱝ ᱫᱟᱹᱲᱦᱤ ᱫᱚ ᱱᱚᱜᱼᱚ ᱱᱚᱝᱠᱟ ᱜᱮ ᱦᱮᱞᱟ ᱯᱮᱞᱟ ᱵᱮᱵᱚᱦᱟᱨᱚᱜᱼᱟ, ᱱᱚᱜᱼᱚ ᱱᱚᱝᱠᱟ ᱜᱮ ᱰᱟᱦᱟᱨ ᱫᱷᱩᱲᱤ ᱨᱮ ᱞᱩᱥᱩᱯᱩᱸᱰᱚᱜᱼᱟ, ᱥᱮ ᱱᱚᱜᱼᱚ ᱱᱚᱣᱟ ᱥᱟᱥᱟᱝ ᱫᱟᱹᱲᱦᱤ ᱫᱚ ᱟᱵᱚ ᱡᱚᱛᱚᱱ ᱡᱚᱜᱟᱣ ᱞᱟᱹᱠᱛᱤ ᱠᱟᱱ ᱛᱟᱵᱚᱱᱟ᱾ ᱡᱟᱦᱟᱸᱭ ᱠᱚ ᱦᱩᱫᱤᱥ ᱴᱤᱵᱷᱤ ᱨᱮᱱ ᱧᱮᱧᱮᱞᱤᱭᱟᱹ ᱠᱚ, ᱥᱟᱱᱟᱢ ᱠᱚᱴᱷᱮᱡ ᱜᱮ ᱱᱮᱦᱚᱨ, ᱱᱚᱜᱼᱚ ᱱᱚᱣᱟ ᱵᱤᱪᱟᱹᱨ ᱵᱤᱥᱞᱮᱥᱚᱱ ᱨᱮᱱᱟᱜ ᱫᱟᱭ ᱥᱮ ᱫᱟᱭᱤᱛᱛᱚ ᱫᱚ ᱜᱚᱴᱟ ᱫᱤᱥᱚᱢ ᱨᱮᱱ ᱥᱟᱱᱛᱟᱲ, ᱟᱹᱫᱤᱵᱟᱹᱥᱤ ᱥᱮ ᱠᱷᱮᱨᱣᱟᱞ ᱠᱚ ᱠᱚᱴᱷᱮᱱ᱾